ᱥᱟᱱᱟᱢ ᱠᱚᱯᱮ ᱵᱟᱲᱟᱭ ᱜᱮᱭᱟ ᱫᱟᱸᱥᱟᱭ ᱯᱚᱨᱚᱵᱽ ᱟᱨ ᱫᱤᱠᱩ ᱠᱚᱣᱟᱜ ᱫᱚ ᱥᱟᱨᱚᱫᱤᱭᱚ ᱩᱛᱥᱚᱵᱽ ᱡᱟᱦᱟᱸ ᱥᱮᱴᱮᱨᱚᱜ ᱠᱟᱱ, ᱛᱚ ᱚᱱᱟ ᱪᱮᱛᱟᱱ ᱨᱮᱜᱮ ᱛᱮᱦᱮᱧᱟᱜ ᱜᱟᱞᱢᱟᱨᱟᱣ ᱠᱷᱟᱴᱚ ᱢᱟᱪᱷᱟᱛᱮ᱾ ᱟᱨ ᱛᱮᱦᱮᱧ ᱡᱟᱦᱟᱸᱭ ᱟᱵᱚᱨᱮᱱ ᱨᱟᱡᱟ, ᱡᱟᱦᱟᱸ ᱫᱚ ᱥᱮᱫᱟᱭ ᱨᱮ ᱛᱟᱦᱮᱸ ᱠᱟᱱᱟ ᱢᱚᱦᱤᱥᱟᱥᱩᱨ, ᱡᱟᱦᱟᱸᱭ ᱫᱚ ᱦᱩᱫᱩᱲ ᱫᱩᱨᱜᱟᱹ, ᱛᱚ ᱩᱱᱤ ᱦᱩᱫᱩᱲ ᱫᱩᱨᱜᱟᱹ ᱧᱩᱛᱩᱢ ᱛᱮᱜᱮ ᱢᱤᱫ ᱜᱷᱟᱹᱲᱤᱡ ᱩᱱᱤ ᱧᱩᱛᱩᱢ ᱛᱮ ᱪᱟᱸᱫᱳ ᱵᱚᱸᱜᱟ ᱴᱷᱮᱱ ᱵᱚᱱ ᱱᱮᱦᱚᱨ ᱡᱚᱦᱟᱨᱟ ᱟᱨ ᱩᱱᱤ ᱦᱩᱫᱩᱲ ᱫᱩᱨᱜᱟᱹᱣᱟᱜ ᱡᱤᱣᱤ ᱡᱟᱹᱛᱤ ᱡᱟᱛᱮ ᱱᱟᱯᱟᱭ ᱛᱟᱦᱮᱱ ᱛᱟᱭ ᱢᱟ᱾ ᱟᱨ ᱩᱱᱤ ᱪᱮᱛᱟᱱ ᱨᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱟᱨ ᱜᱟᱞᱢᱟᱨᱟᱣ ᱵᱟᱲᱟ ᱠᱟᱛᱮ ᱡᱟᱦᱟᱸ ᱡᱟᱦᱮᱨ ᱫᱩᱲᱩᱵ ᱨᱮᱱᱟᱜ ᱟᱵᱚᱣᱟᱜ ᱠᱟᱹᱢᱤ ᱦᱚᱨᱟ ᱦᱮᱱᱟᱜ ᱛᱟᱵᱚᱱᱟ, ᱚᱱᱟ ᱵᱚᱱ ᱠᱟᱹᱢᱤᱭᱟ ᱟᱨ ᱵᱚᱱ ᱵᱷᱟᱜᱟᱣ ᱪᱟᱞᱟᱜᱼᱟ᱾ ᱟᱫᱚ ᱦᱩᱫᱩᱲ ᱫᱩᱨᱜᱟᱹ ᱪᱮᱛᱟᱱ ᱨᱮ ᱡᱟᱦᱟᱸ ᱩᱱᱤᱭᱟᱜ ᱦᱤᱥᱴᱳᱨᱤ, ᱵᱟᱹᱲᱛᱤ ᱵᱟᱝ ᱨᱮᱦᱚᱸ ᱠᱟᱹᱴᱤᱡ ᱢᱟᱪᱷᱟᱛᱮ, ᱟᱫᱚ ᱡᱟᱦᱟᱸᱧ ᱞᱟᱹᱭ ᱠᱮᱫ ᱡᱮ ᱦᱩᱫᱩᱲ ᱫᱩᱨᱜᱟᱹ ᱡᱟᱦᱟᱸᱭ ᱟᱵᱚᱨᱮᱱ ᱵᱤᱨ ᱵᱤᱨ ᱵᱟᱱᱴᱟ, ᱡᱟᱦᱟᱸ ᱫᱚ ᱦᱚᱲ ᱛᱮᱫᱚ ᱟᱵᱟᱨ ᱢᱟᱭᱥᱟᱥᱩᱨ ᱦᱚᱸᱠᱚ ᱢᱮᱛᱟᱭ ᱠᱟᱱ ᱛᱟᱦᱮᱱᱟ᱾ ᱟᱭᱢᱟ ᱨᱚᱠᱚᱢ ᱠᱟᱹᱦᱱᱤ, ᱟᱭᱢᱟ ᱨᱟᱡᱽᱡᱚ ᱨᱮ ᱟᱭᱢᱟ ᱨᱚᱠᱚᱢ ᱠᱟᱹᱦᱱᱤ ᱢᱮᱱᱟᱜᱼᱟ, ᱛᱚᱵᱮ ᱥᱟᱱᱛᱟᱲ ᱠᱚᱣᱟᱜ ᱠᱟᱹᱦᱱᱤ ᱞᱮᱠᱟᱛᱮ, ᱥᱟᱱᱛᱟᱲ ᱠᱚᱣᱟᱜ ᱚᱞ ᱨᱮ ᱧᱟᱢ ᱟᱠᱟᱱ ᱡᱟᱦᱟᱸ, ᱚᱱᱟ ᱞᱮᱠᱟ ᱛᱮᱫᱚ ᱥᱟᱱᱛᱟᱲ ᱦᱚᱯᱚᱱ ᱱᱤᱭᱮ ᱛᱟᱦᱮᱸ ᱠᱟᱱ ᱩᱥᱩᱨ ᱡᱟᱦᱟᱸᱭ ᱫᱚ ᱢᱟᱭᱥᱟᱥᱩᱨ, ᱩᱱᱤ ᱫᱚ ᱥᱮᱫᱟᱭ ᱫᱚᱭ ᱨᱟᱡᱽ ᱮᱫ ᱠᱟᱱ ᱛᱟᱦᱮᱱᱟ ᱢᱤᱫᱴᱟᱝ ᱫᱤᱥᱚᱢ ᱨᱮ, ᱱᱚᱣᱟ ᱫᱤᱥᱚᱢ ᱨᱮᱜᱮ᱾ ᱟᱫᱚ ᱨᱟᱡᱽ ᱮᱫ ᱡᱚᱠᱷᱚᱡ ᱡᱟᱦᱟᱸᱭ ᱫᱚ ᱤᱱᱫᱨᱚᱫᱮᱵᱽ ᱡᱟᱦᱟᱸᱭ ᱠᱚ ᱢᱮᱛᱟᱭ ᱠᱟᱱ, ᱩᱱᱤ ᱫᱚ ᱱᱚᱣᱟ ᱫᱤᱥᱚᱢ ᱛᱟᱞᱟᱨᱮ ᱫᱷᱟᱹᱨᱛᱤ ᱡᱟᱦᱟᱸᱭ ᱥᱟᱱᱛᱟᱲ ᱱᱩᱠᱩ ᱪᱮᱛᱟᱱ ᱨᱮ ᱞᱚᱵᱽ ᱞᱟᱞᱚᱪ ᱥᱟᱞᱟᱜ ᱛᱮ ᱠᱷᱮᱛ ᱠᱷᱟᱹᱨᱟᱹᱭ ᱱᱚᱣᱟ ᱠᱚ ᱧᱮᱞᱛᱮ ᱞᱚᱵᱽ ᱞᱟᱞᱚᱪ ᱮᱱᱛᱮ ᱩᱱᱤ ᱫᱚ ᱱᱚᱣᱟ ᱫᱷᱟᱹᱨᱛᱤ ᱫᱚᱠᱷᱚᱞ ᱞᱟᱹᱜᱤᱫ ᱮ ᱠᱩᱨᱩᱢᱩᱴᱩᱭᱟ᱾ ᱟᱫᱚ ᱫᱚᱠᱷᱚᱞ ᱠᱷᱟᱡ ᱫᱚ ᱪᱤᱠᱟᱹᱛᱮ ᱫᱚᱠᱷᱚᱞᱟ? ᱢᱤᱫᱴᱟᱝ ᱨᱮᱱ ᱡᱩᱫᱤ ᱢᱟᱹᱞᱤᱠᱮ ᱛᱟᱦᱮᱱᱟ, ᱢᱤᱫᱴᱟᱝ ᱡᱟᱭᱜᱟ ᱨᱮᱱ ᱡᱟᱦᱟᱸᱭ ᱡᱩᱫᱤ ᱢᱟᱹᱞᱤᱠᱮ ᱛᱟᱦᱮᱱᱟ, ᱛᱚ ᱩᱱᱤ ᱢᱟᱹᱞᱤᱠ ᱫᱚ ᱚᱪᱚᱜᱮ ᱦᱩᱭᱩᱜᱼᱟ, ᱤᱱᱟᱹ ᱯᱚᱨ ᱜᱮ ᱟᱢ ᱫᱚᱢ ᱫᱚᱠᱷᱚᱞ ᱫᱟᱲᱮᱭᱟᱜᱼᱟ᱾ ᱟᱫᱚ ᱚᱱᱟ ᱨᱮᱱ ᱢᱟᱹᱞᱤᱠᱮ ᱛᱟᱦᱮᱸ ᱠᱟᱱᱟ ᱩᱱᱤ ᱢᱟᱭᱥᱟᱥᱩᱨ, ᱢᱟᱱᱮ ᱢᱚᱦᱤᱥᱟᱥᱩᱨ᱾ ᱟᱨ ᱚᱱᱟ ᱠᱷᱟᱹᱛᱤᱨ ᱩᱱᱤ ᱵᱟᱭ ᱫᱚᱠᱷᱚᱞ ᱫᱟᱲᱮᱭᱟᱜ ᱠᱟᱱ ᱛᱟᱦᱮᱱᱟ᱾ ᱛᱟᱭᱚᱢ ᱛᱮ ᱞᱟᱹᱲᱦᱟᱹᱭ ᱞᱮᱠᱟᱛᱮ ᱛᱟᱭᱚᱢ ᱛᱮ ᱫᱚᱠᱷᱚᱞ ᱨᱮ ᱡᱚᱠᱷᱚᱱᱮ ᱪᱷᱩᱴᱟᱹᱣ ᱮᱱᱟ, ᱟᱫᱚ ᱞᱟᱹᱲᱦᱟᱹᱭ ᱞᱟᱹᱲᱦᱟᱹᱭ ᱨᱮᱦᱚᱸ, ᱵᱟᱨ ᱯᱮ ᱫᱷᱚᱢᱮ ᱞᱟᱹᱲᱦᱟᱹᱭᱮᱱ ᱨᱮᱦᱚᱸ, ᱩᱱᱤ ᱫᱚ ᱟᱨ ᱵᱟᱭ ᱫᱟᱲᱮᱭᱟᱫᱟ᱾ ᱵᱟᱭ ᱫᱟᱲᱮᱭᱟᱫᱟ, ᱩᱱᱤ ᱵᱟᱝᱜᱮ ᱦᱟᱨᱟ ᱫᱟᱲᱮᱭᱟᱭ ᱠᱟᱱᱟ᱾ ᱢᱤᱫ ᱜᱷᱟᱹᱲᱤ ᱛᱮ ᱠᱟᱰᱟᱜ ᱠᱟᱱᱟ, ᱢᱤᱫ ᱜᱷᱟᱹᱲᱤ ᱛᱮ ᱰᱟᱝᱨᱟᱜ ᱠᱟᱱᱟ, ᱢᱤᱫ ᱜᱷᱟᱹᱲᱤ ᱛᱮ ᱟᱨᱦᱚᱸ ᱪᱮᱫ ᱠᱚᱪᱚ ᱨᱩᱯ ᱢᱟᱱᱮ ᱦᱟᱛ ᱫᱟ ᱩᱱᱤ, ᱚᱱᱠᱟᱛᱮ ᱟᱸᱫᱷᱟ ᱤᱫᱤ ᱠᱟᱱᱟ ᱟᱨ ᱞᱟᱹᱲᱦᱟᱹᱭ ᱨᱮ ᱵᱟᱭ ᱫᱟᱲᱮᱭᱟᱜ ᱠᱟᱱᱟ᱾ ᱛᱚ ᱡᱚᱠᱷᱚᱱ ᱵᱟᱭ ᱫᱟᱲᱮᱭᱟᱫᱟ, ᱟᱨ ᱱᱩᱭ ᱦᱚᱸ ᱦᱟᱨᱟᱜ ᱦᱚᱲ ᱵᱟᱝ ᱠᱟᱱᱟᱭ, ᱟᱨ ᱦᱟᱹᱱᱤ ᱦᱚᱸ ᱦᱟᱨᱟᱣ ᱠᱟᱛᱮ ᱡᱮ ᱟᱲᱟᱜ ᱜᱤᱰᱤ ᱠᱟᱜᱼᱟ, ᱩᱱᱤ ᱟᱲᱟᱜ ᱦᱚᱲ ᱵᱟᱝ ᱠᱟᱱᱟᱭ, ᱢᱟᱱᱮ ᱩᱱᱤ ᱦᱟᱛ ᱜᱮᱭᱟ ᱢᱤᱫ ᱠᱟᱛᱷᱟ ᱨᱮ᱾ ᱟᱫᱚ ᱱᱚᱝᱠᱟ ᱠᱟᱛᱮ ᱞᱟᱹᱲᱦᱟᱹᱭ ᱪᱟᱞᱟᱣ ᱤᱫᱤᱭᱮᱱ ᱜᱮᱭᱟ᱾ ᱛᱟᱭᱚᱢ ᱛᱮᱫᱚ ᱡᱚᱠᱷᱚᱱ ᱟᱡ ᱵᱟᱭ ᱫᱟᱲᱮᱭᱟᱜ ᱠᱟᱱᱟ, ᱛᱚᱠᱷᱚᱱ ᱠᱷᱟᱡ ᱫᱚ ᱚᱱᱮ ᱡᱟᱦᱟᱸᱭ ᱫᱚ ᱫᱮᱵᱤ ᱠᱚ ᱢᱮᱛᱟᱭ ᱥᱟᱨᱚ, ᱩᱱᱤ ᱪᱷᱩᱴᱟᱹᱣ ᱠᱮᱫᱮᱭᱟ, ᱟᱹᱪᱩ ᱠᱮᱫᱮᱭᱟᱭ, "ᱫᱩ ᱟᱢ ᱪᱟᱞᱟᱜ ᱢᱮ, ᱱᱩᱭ ᱨᱟᱡᱟ ᱟᱢᱟᱜ ᱫᱩᱞᱟᱹᱲ ᱡᱷᱟᱹᱞᱤ ᱛᱮ ᱥᱮ ᱡᱟᱦᱟᱸ ᱞᱮᱠᱟ ᱛᱮᱜᱮ ᱟᱢ ᱱᱩᱭ ᱦᱚᱲ ᱡᱷᱟᱹᱞᱤᱭᱮ ᱢᱮ, ᱟᱨ ᱩᱱᱤᱭᱟᱜ ᱡᱟᱦᱟᱸ ᱫᱟᱲᱮ, ᱚᱠᱟ ᱠᱷᱚᱡ ᱫᱟᱲᱮ ᱧᱟᱢ ᱮᱫᱟ, ᱚᱠᱟ ᱞᱮᱠᱟᱛᱮ ᱱᱩᱭ ᱵᱟᱹᱧ ᱦᱟᱨᱟ ᱫᱟᱲᱮᱭᱟᱭ ᱠᱟᱱᱟ, ᱱᱚᱣᱟ ᱠᱚᱨᱮᱱᱟᱜ ᱥᱟᱱᱟᱢ ᱥᱚᱴᱷᱤᱠ ᱥᱚᱱᱫᱷᱟᱱ ᱟᱹᱜᱩ ᱠᱟᱛᱮ ᱩᱠᱩ ᱠᱟᱛᱮ ᱤᱧ ᱞᱟᱹᱭᱟᱹᱧ ᱢᱮ᱾" ᱟᱫᱚ ᱩᱱᱤ ᱥᱟᱨᱚ ᱫᱚ ᱱᱩᱱᱟᱹᱜ ᱢᱚᱡᱽ ᱠᱩᱲᱤ ᱛᱟᱦᱮᱸ ᱠᱟᱱᱟ ᱡᱮ ᱡᱟᱦᱟᱸᱭ ᱠᱚᱲᱟ ᱠᱚ ᱧᱮᱞ ᱞᱮᱠᱷᱟᱡ ᱠᱚ ᱡᱷᱟᱹᱞᱤᱜᱼᱟ᱾ ᱩᱱᱤ ᱵᱟᱯᱞᱟ ᱥᱟᱱᱟ ᱠᱚᱣᱟ, ᱱᱤᱝᱠᱟ ᱩᱱᱤ ᱠᱩᱲᱤ ᱛᱟᱦᱮᱸ ᱠᱟᱱᱟ᱾ ᱟᱨ ᱵᱮᱵᱚᱦᱟᱨ ᱛᱟᱭ ᱫᱚ ᱟᱹᱰᱤ ᱵᱟᱹᱲᱤᱡ ᱛᱟᱦᱮᱸ ᱠᱟᱱᱟ᱾ ᱟᱫᱚ ᱚᱱᱮ ᱛᱟᱭᱚᱢ ᱛᱮ ᱩᱱᱤ ᱠᱩᱲᱤ ᱪᱟᱞᱟᱣᱱᱟ, ᱪᱟᱞᱟᱣ ᱠᱟᱛᱮ ᱩᱱᱤ ᱦᱩᱫᱩᱲᱮ ᱢᱮᱛᱟ ᱫᱮᱭᱟ ᱡᱮ, "ᱱᱚᱝᱠᱟ ᱱᱚᱝᱠᱟ ᱵᱮᱯᱟᱨ, ᱤᱧ ᱟᱢ ᱥᱟᱶᱛᱮ ᱵᱟᱯᱞᱟᱜ ᱥᱟᱱᱟᱭᱮᱫᱤᱧᱟ, ᱢᱟ ᱪᱮᱫ ᱮᱢ ᱢᱮᱱᱫᱟ?" ᱟᱫᱚ ᱩᱱᱤ ᱵᱟᱝ ᱠᱮᱫᱟ, ᱡᱮ ᱢᱤᱫ ᱦᱚᱲ ᱟᱱᱪᱤᱱ ᱦᱚᱲ ᱪᱤᱠᱟᱹᱛᱮ ᱦᱚᱴᱟᱛ ᱢᱤᱫᱴᱟᱝ ᱵᱟᱯᱞᱟ ᱨᱮᱱᱟᱜ ᱢᱤᱫᱴᱟᱝ ᱠᱟᱹᱢᱤ ᱥᱚᱢᱚᱭ ᱜᱮᱧ ᱦᱮᱸ ᱟᱢᱟ᱾ ᱛᱚ ᱱᱤᱝᱠᱟ ᱠᱟᱛᱮ ᱩᱱᱤ ᱫᱚᱭ ᱵᱟᱝ ᱟᱫᱮᱭᱟ᱾ ᱵᱟᱝ ᱟᱫᱮ ᱠᱷᱟᱡ ᱫᱚᱭ ᱩᱱᱤ ᱦᱚᱸ ᱟᱲᱟᱜ ᱦᱚᱲ ᱵᱟᱝ ᱠᱟᱱᱟᱭ᱾ ᱟᱨ ᱩᱱᱤ ᱤᱱᱫᱨᱚᱫᱮᱵ ᱱᱤᱝᱠᱟᱭ ᱠᱟᱛᱷᱟ ᱟᱫᱮ ᱛᱟᱦᱮᱱᱟ ᱡᱮ, "ᱟᱢ ᱡᱩᱫᱤ ᱱᱚᱣᱟ ᱫᱤᱥᱚᱢ, ᱱᱚᱣᱟ ᱨᱟᱡᱽ ᱡᱩᱫᱤ ᱟᱢ ᱟᱹᱜᱩ ᱟᱵᱚᱱᱟ, ᱛᱟᱦᱞᱮ ᱟᱢ ᱡᱟᱭᱡᱩᱜᱽ ᱞᱮ ᱵᱚᱸᱜᱟ ᱵᱩᱨᱩ ᱢᱟ, ᱫᱷᱟᱹᱨᱛᱤ ᱛᱟᱦᱮᱱ ᱵᱷᱳᱨ᱾" ᱟᱫᱚ ᱚᱱᱟ ᱩᱱᱤ ᱫᱤᱥᱟᱹᱣ ᱠᱟᱜ ᱛᱮ ᱟᱨ ᱩᱱᱤ ᱵᱟᱭ ᱟᱲᱟᱜᱟ, ᱟᱨ ᱱᱩᱭ ᱦᱟᱛ ᱜᱮᱭᱟ᱾ ᱱᱚᱝᱠᱟ ᱠᱟᱛᱮ ᱟᱹᱰᱤ ᱠᱮᱴᱮᱡ ᱠᱤᱱ ᱜᱟᱞᱢᱟᱨᱟᱣ ᱡᱩᱠᱛᱤ ᱵᱩᱫᱽᱫᱷᱤ ᱞᱮᱫ ᱛᱮ, ᱟᱫᱚ ᱩᱱᱤ ᱫᱚ ᱚᱱᱮ ᱪᱷᱩᱴᱟᱹᱣ ᱨᱮᱜᱮ ᱛᱟᱦᱮᱸᱭᱮᱱᱟ᱾ ᱛᱟᱭᱚᱢ ᱛᱮᱫᱚ ᱢᱤᱫ ᱫᱷᱚᱢ ᱛᱮ ᱵᱟᱭ ᱦᱮᱡ ᱮᱫᱟ, ᱵᱟᱨ ᱫᱷᱚᱢ ᱵᱟᱭ ᱦᱮᱡ ᱮᱫᱟ, ᱚᱱᱠᱟ ᱜᱷᱟᱱᱮ ᱜᱷᱟᱱᱮ ᱪᱟᱞᱟᱣ ᱪᱟᱞᱟᱣ ᱛᱮ ᱩᱱᱤ ᱦᱩᱫᱩᱲ ᱦᱚᱸᱭ ᱟᱹᱲᱤᱥ ᱮᱱᱟ᱾ ᱟᱹᱲᱤᱥ ᱮᱱ ᱠᱷᱟᱡ ᱮ, ᱛᱟᱭᱚᱢ ᱛᱮᱫᱚ ᱚᱱᱮ ᱦᱮᱸ ᱠᱮᱫᱟ, ᱛᱟᱭᱚᱢ ᱛᱮ ᱚᱱᱮ ᱠᱤᱱ ᱵᱟᱯᱞᱟᱭᱮᱱᱟ᱾ ᱵᱟᱯᱞᱟ ᱠᱟᱛᱮ ᱟᱭᱢᱟ ᱫᱤᱱ ᱠᱤᱱ ᱥᱚᱝᱥᱟᱨ ᱠᱮᱫᱟ᱾ ᱥᱚᱝᱥᱟᱨ ᱠᱟᱛᱮ ᱡᱚᱠᱷᱚᱱ ᱡᱩᱨᱤᱯᱟᱹᱨᱤᱭᱟᱜ ᱠᱟᱛᱷᱟ ᱫᱚ ᱡᱚᱛᱚ ᱦᱚᱲ ᱜᱮ ᱛᱟᱭᱚᱢ ᱛᱮ ᱵᱟᱹᱭ ᱵᱟᱹᱭ ᱛᱮ ᱯᱟᱹᱛᱭᱟᱹᱣ ᱤᱫᱤ ᱠᱷᱟᱡ ᱥᱟᱱᱟᱢ ᱞᱮᱠᱟᱱ ᱠᱟᱛᱷᱟᱭ ᱞᱟᱹᱭ ᱟᱫᱮᱭᱟ᱾ ᱟᱡ ᱫᱟᱲᱮ ᱪᱮᱫ ᱞᱮᱠᱟᱭ, ᱚᱠᱟ ᱥᱚᱢᱚᱭ ᱛᱟᱦᱮᱱᱟ, ᱛᱤᱱ ᱡᱚᱠᱷᱚᱡ ᱟᱡᱨᱮᱱ ᱡᱟᱦᱟᱸᱭ ᱩᱱᱠᱩ ᱥᱤᱯᱟᱹᱦᱤ ᱠᱚ ᱢᱮᱱᱟᱜ ᱠᱚᱛᱟᱭᱟ, ᱛᱤᱱ ᱡᱚᱠᱷᱚᱡ ᱠᱚ ᱵᱟᱹᱜᱤᱭᱟᱭᱟ, ᱱᱚᱣᱟ ᱠᱚ ᱥᱟᱱᱟᱢ ᱠᱚ ᱩᱱᱠᱩ ᱠᱟᱛᱷᱟ ᱠᱚ ᱞᱟᱹᱭ ᱪᱟᱵᱟ ᱠᱮᱫ ᱠᱷᱟᱡ ᱛᱟᱭᱚᱢ ᱛᱮᱫᱚ ᱚᱱᱮ ᱤᱱᱫᱨᱚᱫᱮᱵ ᱮ ᱞᱟᱹᱭ ᱟᱫᱮᱭᱟ᱾ ᱤᱱᱫᱨᱚᱫᱮᱵ ᱮ ᱞᱟᱹᱭ ᱟᱫᱮ ᱠᱷᱟᱡ ᱫᱚ ᱛᱟᱭᱚᱢ ᱛᱮᱫᱚ ᱚᱱᱮ ᱜᱚᱜᱚᱡ ᱨᱮᱱᱟᱜ ᱠᱚ ᱰᱮᱴ ᱠᱮᱫᱟ᱾ ᱟᱫᱚ ᱚᱱᱮ ᱠᱚ ᱰᱮᱴ ᱠᱮᱫ ᱠᱷᱟᱡ ᱚᱠᱟ ᱞᱮᱠᱟᱛᱮᱢ ᱜᱚᱡᱮᱭᱟ? ᱱᱤᱝᱠᱟ ᱥᱩᱴᱤ ᱛᱟᱦᱮᱱ ᱠᱷᱟᱡ ᱢᱟ ᱵᱟᱢ ᱜᱚᱡ ᱫᱟᱲᱮᱭᱟᱭᱟ, ᱛᱟᱦᱚᱞᱮ ᱫᱚ ᱟᱢ ᱧᱩ ᱵᱩᱞ ᱦᱚᱪᱚᱭᱮᱢ᱾ ᱛᱟᱭᱚᱢ ᱛᱮᱫᱚ ᱚᱱᱮ ᱠᱚ ᱧᱩ ᱵᱩᱞ ᱦᱚᱪᱚ ᱠᱮᱫᱮᱭᱟ᱾ ᱧᱩ ᱵᱩᱞ ᱦᱚᱪᱚ ᱠᱟᱛᱮ ᱛᱟᱭᱚᱢ ᱛᱮ ᱚᱱᱮ ᱚᱱᱟ ᱛᱤᱨᱥᱩᱞ ᱛᱮ ᱥᱚᱵᱚᱜ ᱟᱫᱮ, ᱥᱚᱵᱚᱜ ᱠᱟᱛᱮ ᱥᱚᱵᱚᱜ ᱡᱷᱤᱱᱡᱷᱤᱱᱟᱹᱣ ᱠᱮᱫᱮ, ᱥᱚᱵᱚᱜ ᱡᱷᱤᱱᱡᱷᱤᱱᱟᱹᱣ ᱠᱟᱛᱮ ᱥᱟᱫᱚᱢ ᱨᱮ ᱫᱮᱡ, ᱛᱟᱹᱨᱩᱵ ᱨᱮ ᱫᱮᱡ ᱠᱮᱫᱮ ᱟᱨ ᱚᱱᱮ ᱢᱚᱸᱰᱷᱟ ᱠᱮᱫᱮᱭᱟ᱾ ᱩᱱᱤ ᱫᱚ ᱤᱱᱫᱨᱚᱫᱮᱵ ᱚᱲᱟᱜ᱾ ᱥᱮᱛᱟᱜ ᱮᱱ ᱢᱟᱠᱚ ᱧᱮᱞᱮ ᱠᱟᱱ ᱟᱡ ᱨᱮᱱ ᱡᱟᱦᱟᱸᱭ ᱥᱮᱱᱟ ᱵᱟᱦᱤᱱᱤ ᱠᱚ ᱛᱟᱦᱮᱸ ᱠᱟᱱ ᱛᱟᱭᱟ, ᱫᱚᱞ ᱨᱮᱱ ᱦᱚᱲ ᱠᱚ ᱧᱮᱞᱮ ᱠᱟᱱ ᱠᱚ ᱩᱥᱩᱞ ᱢᱟ ᱵᱟᱹᱱᱩᱭ ᱛᱟᱵᱚᱱ, ᱵᱟᱹᱱᱩᱭ ᱛᱟᱵᱚᱱ, ᱵᱟᱹᱱᱩᱭ ᱛᱟᱵᱚᱱ, ᱵᱟᱹᱱᱩᱭᱟ, ᱵᱟᱠᱚ ᱧᱟᱢ ᱞᱮᱫᱮᱭᱟ᱾ ᱛᱟᱭᱚᱢ ᱛᱮᱫᱚ ᱤᱱᱫᱨᱚᱫᱮᱵ ᱢᱟ ᱚᱱᱮ ᱧᱮᱞ ᱠᱮᱫᱮᱭᱟ, ᱟᱡ ᱴᱷᱮᱡ ᱠᱚ ᱤᱫᱤ ᱠᱮᱫᱮ, ᱩᱱᱤ ᱢᱟ ᱚᱱᱮ ᱜᱚᱡ ᱚᱵᱚᱥᱛᱷᱟ ᱨᱮ᱾ ᱛᱟᱭᱚᱢ ᱛᱮᱫᱚ ᱩᱱᱤ ᱫᱚᱭ ᱦᱟᱛᱟᱭ ᱧᱟᱢ ᱠᱮᱫᱟ᱾ ᱛᱟᱭᱚᱢ ᱛᱮ ᱚᱱᱮ ᱥᱟᱱᱛᱟᱲ ᱠᱚ ᱪᱮᱛᱟᱱ ᱨᱮ ᱚᱛᱛᱟᱪᱟᱨ ᱞᱟᱜᱟᱣᱱᱟ᱾ ᱟᱫᱚ ᱚᱱᱮ ᱦᱚᱲ ᱠᱚ ᱦᱟᱱᱛᱮ ᱱᱟᱛᱮ ᱠᱚ ᱪᱷᱤᱝ ᱪᱟᱹᱛᱩᱨ ᱪᱟᱵᱟᱭᱮᱱᱟ, ᱯᱩᱨᱩᱵ ᱯᱚᱪᱷᱤᱢ ᱩᱛᱛᱚᱨ ᱫᱚᱠᱠᱷᱤᱱ ᱥᱟᱱᱟᱢ ᱠᱚ ᱫᱟᱹᱲ ᱟᱫ ᱪᱟᱵᱟᱭᱮᱱᱟ᱾ ᱟᱡᱨᱮᱱ ᱡᱟᱦᱟᱸᱭ ᱩᱱᱠᱩ ᱵᱤᱨ ᱥᱤᱱᱟᱹ ᱠᱚ ᱛᱟᱦᱮᱸ ᱠᱟᱱ ᱛᱟᱭ, ᱡᱟᱦᱟᱸᱭ ᱫᱚ ᱞᱟᱦᱟ ᱛᱟᱭᱚᱢ ᱠᱚ ᱛᱟᱦᱮᱱ ᱜᱮᱭᱟ, ᱠᱷᱟᱹᱴ ᱪᱮᱞᱟ ᱯᱟᱴ ᱪᱮᱞᱟ, ᱟᱫᱚ ᱩᱱᱠᱩ ᱜᱮ ᱚᱱᱮ ᱥᱮᱸᱫᱽᱨᱟ ᱠᱚ ᱦᱮᱡ ᱮᱱ᱾ ᱡᱟᱦᱟᱸ ᱫᱚ ᱥᱮᱨᱮᱧ ᱦᱚᱸ ᱢᱮᱱᱟᱜᱼᱟ, ᱵᱤᱱᱛᱤ ᱵᱟᱠᱷᱮᱬ ᱦᱚᱸ ᱢᱮᱱᱟᱜᱼᱟ, ᱡᱟᱦᱟᱸ ᱫᱚ ᱱᱚᱜᱼᱚᱭ ᱫᱟᱸᱥᱟᱭ ᱞᱮᱠᱟᱛᱮ, ᱡᱟᱦᱟᱸᱭ ᱫᱚ ᱩᱱᱠᱩ ᱵᱟᱸᱰᱚᱜ ᱠᱟᱛᱮ, ᱟᱭᱳ ᱦᱚᱲ ᱞᱮᱠᱟ ᱥᱟᱡᱟᱣ ᱠᱟᱛᱮ, ᱱᱩᱠᱩ ᱫᱚ ᱨᱟᱹᱥᱠᱟᱹ ᱛᱮᱫᱚ ᱵᱟᱠᱚ ᱫᱟᱬᱟᱱ ᱠᱟᱱᱟ᱾ ᱡᱟᱦᱟᱸᱭ ᱫᱟᱸᱥᱟᱭ ᱨᱮᱠᱚ ᱫᱟᱬᱟᱱᱟ, ᱮᱱᱮᱡ ᱟᱠᱚ, ᱥᱮᱨᱮᱧ ᱟᱠᱚ, ᱟᱨᱦᱚᱸ ᱟᱭᱢᱟ ᱨᱚᱠᱚᱢ ᱴᱷᱮᱸᱜᱟ ᱨᱮᱱᱟᱜ ᱪᱮᱦᱨᱟ ᱠᱚ ᱩᱫᱩᱜᱟ᱾ ᱱᱚᱣᱟ ᱫᱚ ᱨᱟᱹᱥᱠᱟᱹ ᱛᱮ ᱫᱟᱬᱟ ᱨᱮᱱᱟᱜ ᱫᱚ ᱵᱟᱝ ᱠᱟᱱᱟ, ᱱᱚᱣᱟ ᱫᱚ ᱫᱩᱠ ᱨᱮᱱᱟᱜ ᱠᱟᱱᱟ᱾ ᱩᱱᱠᱩ ᱫᱚ ᱥᱮᱸᱫᱽᱨᱟ ᱠᱚ ᱩᱰᱩᱝ ᱟᱠᱟᱱᱟ᱾ ᱡᱩᱫᱤ ᱡᱟᱦᱟᱸ ᱞᱮᱠᱟᱛᱮ, ᱡᱟᱦᱟᱸ ᱞᱮᱠᱟ ᱡᱩᱫᱤ ᱠᱚ ᱵᱟᱰᱟᱭ ᱞᱮᱠᱷᱟᱡ ᱱᱚᱣᱟ ᱚᱲᱟᱜ ᱨᱮ ᱩᱥᱩᱨ ᱫᱚ ᱢᱮᱱᱟᱭᱟ, ᱛᱟᱦᱚᱞᱮ ᱟᱠᱚᱣᱟᱜ ᱡᱟᱦᱟᱸ ᱩᱠᱩ ᱨᱮ ᱦᱮᱱᱟᱜ ᱛᱟᱠᱚ ᱪᱷᱩᱨᱤ, ᱟᱹᱯᱟᱹᱲᱤ, ᱛᱟᱞᱣᱟᱨ, ᱱᱚᱣᱟ ᱠᱚᱠᱚ ᱩᱰᱩᱝᱟ᱾ ᱟᱫᱚ ᱩᱱᱠᱩ ᱫᱚ ᱱᱚᱜᱼᱚᱭ ᱫᱟᱸᱥᱟᱭ ᱯᱚᱨᱚᱵᱽ ᱨᱮ ᱥᱮᱸᱫᱽᱨᱟ ᱛᱮᱜᱮ ᱢᱮᱱᱟᱜ ᱠᱚᱣᱟ, ᱥᱮᱸᱫᱽᱨᱟ ᱛᱮᱜᱮ ᱢᱮᱱᱟᱜ ᱠᱚᱣᱟ᱾ ᱟᱨ ᱱᱚᱣᱟ ᱫᱟᱸᱥᱟᱭ ᱯᱚᱨᱚᱵᱽ ᱫᱚ ᱥᱩᱠ ᱨᱮᱱᱟᱜ ᱫᱚ ᱵᱟᱝ ᱠᱟᱱᱟ, ᱫᱩᱠ ᱨᱮᱱᱟᱜ ᱠᱟᱱᱟ᱾ ᱟᱫᱚ ᱱᱚᱝᱠᱟ ᱠᱟᱛᱮ ᱩᱱᱠᱩ ᱥᱮᱸᱫᱽᱨᱟ ᱥᱮᱸᱫᱽᱨᱟ ᱛᱮ ᱱᱤᱛ ᱫᱷᱟᱹᱵᱤᱡ ᱩᱥᱩᱨ ᱫᱚ ᱵᱟᱠᱚ ᱧᱟᱢ ᱞᱮᱫᱮᱭᱟ᱾ ᱟᱫᱚ ᱩᱱᱤ ᱩᱥᱩᱨ ᱢᱟ ᱤᱱᱫᱨᱚᱫᱮᱵᱽ ᱴᱷᱮᱱ ᱠᱚ ᱤᱫᱤ ᱠᱟᱫᱮ, ᱩᱱᱤ ᱫᱚ ᱚᱸᱰᱮ ᱜᱮ ᱛᱟᱦᱮᱱᱟ ᱟᱨ ᱧᱟᱢ ᱛᱮᱦᱚᱸ ᱵᱟᱠᱚ ᱧᱟᱢ ᱞᱮᱫᱮᱭᱟ᱾ ᱱᱤᱛᱚᱜ ᱫᱷᱟᱹᱵᱤᱡ ᱡᱤᱣᱮᱫ ᱜᱮᱭᱟ ᱥᱮ ᱜᱚᱡ ᱜᱮᱭᱟ, ᱚᱠᱚᱭ ᱦᱚᱸ ᱥᱚᱴᱷᱤᱠ ᱦᱚᱸ ᱵᱟᱠᱚ ᱮᱢ ᱫᱟᱲᱮᱭᱟᱜ ᱠᱟᱱᱟ, ᱵᱳᱭ ᱨᱮᱦᱚᱸ ᱵᱟᱠᱚ ᱮᱢ ᱫᱟᱲᱮᱭᱟᱜ ᱠᱟᱱᱟ, ᱜᱚᱵᱮᱥᱚᱱᱟ ᱠᱚᱦᱚᱸ ᱵᱟᱠᱚ ᱞᱟᱹᱭ ᱫᱟᱲᱮᱭᱟᱜ ᱠᱟᱱᱟ᱾ ᱪᱮᱫᱟᱜ ᱡᱮ ᱟᱹᱰᱤ ᱫᱟᱲᱮ ᱦᱚᱲᱮ ᱛᱟᱦᱮᱸ ᱠᱟᱱᱟ, ᱢᱮᱱᱠᱷᱟᱱ ᱜᱚᱡ ᱮᱱᱟᱭ ᱥᱮ ᱪᱤᱠᱟᱹᱭᱮᱱᱟ, ᱥᱚᱵᱚᱜ ᱢᱟᱭ ᱥᱚᱵᱚᱜ ᱡᱟᱱᱠᱟᱣ ᱜᱮ ᱠᱟᱱᱟ, ᱡᱷᱤᱱᱡᱷᱤᱱᱟᱹᱣ ᱠᱟᱛᱮ ᱜᱮ ᱤᱫᱤ ᱞᱮᱫᱮ᱾ ᱟᱫᱚ ᱫᱟᱸᱥᱟᱭ ᱯᱚᱨᱚᱵᱽ ᱫᱚ ᱥᱩᱠ ᱨᱮᱱᱟᱜ ᱫᱚ ᱵᱟᱝ ᱠᱟᱱᱟ, ᱫᱩᱠ ᱨᱮᱱᱟᱜ ᱠᱟᱱᱟ᱾ ᱟᱨ ᱛᱮᱦᱮᱧ ᱜᱚᱞᱯᱚ ᱨᱟᱠᱟᱵ ᱨᱮᱱᱟᱜ ᱠᱟᱛᱷᱟ ᱫᱚ ᱱᱤᱭᱟᱹ ᱠᱟᱱᱟ, ᱱᱤᱭᱟᱹ ᱠᱷᱟᱹᱛᱤᱨ ᱛᱮᱜᱮ, ᱪᱮᱫᱟᱜ ᱡᱮ ᱱᱚᱜᱼᱚᱭ ᱫᱟᱸᱥᱟᱭ ᱯᱚᱨᱚᱵᱽ, ᱫᱟᱸᱥᱟᱭ ᱩᱛᱥᱚᱵ ᱥᱮᱴᱮᱨ ᱟᱠᱟᱱᱟ᱾ ᱟᱨ ᱯᱨᱟᱭ ᱟᱭᱢᱟ ᱟᱹᱛᱩ ᱨᱮᱫᱚ ᱡᱟᱦᱟᱸᱭ ᱠᱚᱠᱚ ᱢᱟᱱᱟᱣ ᱵᱟᱲᱟᱭᱟ, ᱚᱱᱟ ᱟᱹᱛᱩ ᱠᱚᱨᱮ ᱫᱚ ᱯᱟᱥᱮᱡ ᱫᱟᱸᱥᱟᱭ ᱮᱱᱮᱡᱚᱜ ᱟᱨ ᱥᱮ ᱵᱤᱱᱛᱤ ᱵᱟᱠᱷᱮᱲ ᱫᱚ ᱱᱚᱣᱟ ᱠᱚᱠᱚ ᱮᱦᱚᱵ ᱟᱠᱟᱫᱟ, ᱢᱟᱱᱛᱟᱨ ᱠᱚ ᱡᱷᱟᱹᱨᱱᱤ ᱠᱚ᱾ ᱟᱫᱚ ᱛᱮᱦᱮᱧ ᱞᱮᱠᱟᱱ ᱫᱤᱱ ᱨᱮ ᱡᱩᱫᱤ ᱟᱵᱚ ᱫᱟᱸᱥᱟᱭ ᱪᱮᱫ ᱞᱟᱹᱜᱤᱫ ᱵᱚᱱ ᱯᱚᱨᱚᱵᱚᱜ ᱠᱟᱱᱟ, ᱟᱨ ᱱᱩᱭ ᱡᱮ ᱡᱟᱦᱟᱸᱭ ᱥᱚᱵᱚᱜ ᱡᱟᱱᱠᱟᱣ ᱦᱚᱪᱚ ᱟᱠᱟᱱ, ᱱᱩᱭ ᱦᱚᱲ ᱫᱚᱭ ᱚᱠᱚᱭ ᱠᱟᱱᱟ? ᱱᱚᱣᱟ ᱠᱚ ᱠᱟᱛᱷᱟ ᱡᱩᱫᱤ ᱵᱟᱵᱚᱱ ᱜᱟᱞᱢᱟᱨᱟᱣᱟ, ᱵᱟᱵᱚᱱ ᱟᱞᱳᱪᱚᱱᱟᱭᱟ ᱟᱵᱚ ᱛᱟᱞᱟᱨᱮ, ᱵᱟᱵᱚᱱ ᱫᱤᱥᱟᱹ ᱠᱚᱣᱟ, ᱵᱟᱵᱚᱱ ᱥᱚᱨᱚᱱ ᱠᱚᱣᱟ, ᱛᱟᱦᱚᱞᱮ ᱟᱵᱚ ᱛᱟᱞᱟ ᱠᱷᱚᱡ ᱱᱚᱣᱟ ᱡᱤᱱᱤᱥ ᱟᱫ ᱩᱛᱟᱹᱨᱚᱜᱼᱟ᱾ ᱡᱟᱦᱟᱸ ᱞᱮᱠᱟ ᱦᱚᱲ ᱢᱚᱡᱽ ᱢᱚᱡᱽ ᱠᱚ ᱵᱮᱱᱟᱣ ᱠᱟᱠᱚ ᱠᱟᱱᱛᱮ ᱚᱱᱛᱮ ᱜᱮᱠᱚ ᱜᱚᱦᱚᱲ ᱪᱟᱞᱟᱜ ᱠᱟᱱᱟ, ᱦᱚᱰᱜᱚᱨ ᱪᱟᱞᱟᱜ ᱠᱟᱱᱟ᱾ ᱟᱫᱚ ᱚᱱᱠᱟ ᱜᱮ ᱦᱟᱸᱜ ᱱᱚᱜᱼᱚᱭ ᱫᱮᱵᱤ ᱩᱥᱩᱨ, ᱱᱩᱠᱩ ᱦᱚᱸ ᱱᱚᱝᱠᱟ ᱵᱚ ᱢᱚᱱᱮᱭ ᱫᱟᱠᱚ ᱱᱤᱛᱚᱜ ᱦᱚᱲ ᱱᱚᱝᱠᱟ ᱟᱹᱛᱩ ᱨᱮᱦᱚᱸ ᱪᱟᱸᱫᱟ ᱩᱴᱷᱟᱹᱣ ᱠᱟᱛᱮ ᱫᱮᱵᱤ ᱠᱚ ᱯᱩᱡᱟᱹ ᱟᱠᱚ ᱠᱟᱱᱟ᱾ ᱟᱨ ᱱᱚᱣᱟ ᱠᱚ ᱠᱟᱛᱷᱟ ᱵᱟᱝ ᱵᱟᱲᱟᱭ ᱠᱷᱟᱹᱛᱤᱨ ᱛᱮᱜᱮ ᱟᱨ ᱟᱹᱰᱤ ᱠᱚ ᱨᱟᱹᱥᱠᱟᱹᱜ ᱠᱟᱱᱟ, ᱮᱱᱮᱡ ᱫᱟᱠᱚ, ᱥᱮᱨᱮᱧ ᱫᱟᱠᱚ, ᱡᱚᱢ ᱫᱟᱠᱚ, ᱧᱩᱭ ᱫᱟᱠᱚ, ᱱᱚᱝᱠᱟ ᱦᱩᱭᱩᱜ ᱠᱟᱱᱟ᱾ ᱟᱫᱚ ᱚᱱᱟᱛᱮ ᱛᱮᱦᱮᱧ ᱦᱩᱰᱤᱧ ᱢᱟᱪᱷᱟᱛᱮ ᱢᱚᱦᱤᱥᱟᱥᱩᱨ ᱥᱚᱨᱚᱱ ᱥᱚᱵᱷᱟ ᱟᱵᱚ ᱛᱮᱦᱮᱧ ᱱᱚᱣᱟ ᱡᱟᱦᱮᱨ ᱨᱮᱵᱚᱱ ᱠᱚᱨᱟᱣ ᱮᱫᱟ᱾ ᱟᱨ ᱚᱱᱟ ᱨᱮᱱᱟᱜ ᱜᱮ ᱢᱤᱫ ᱵᱟᱨ ᱫᱤᱥᱟᱹ ᱦᱩᱫᱤᱥ ᱤᱧ ᱞᱟᱹᱭ ᱠᱮᱫᱟ, ᱡᱟᱦᱟᱸ ᱛᱤᱱᱟᱹᱜ ᱤᱧᱟᱹᱜ ᱵᱟᱲᱟᱭ ᱢᱮᱱᱟᱜᱼᱟ ᱟᱨ ᱧᱟᱢ ᱛᱮᱧ ᱧᱟᱢ ᱟᱠᱟᱫᱟ, ᱛᱚ ᱤᱱᱟᱹᱜ ᱜᱟᱱ ᱜᱤᱧ ᱞᱟᱹᱭᱟ᱾ ᱟᱫᱚ ᱦᱟᱸᱜ ᱛᱮᱦᱮᱧ ᱢᱚᱦᱤᱥᱟᱥᱩᱨ ᱧᱩᱛᱩᱢ ᱛᱮ, ᱩᱥᱩᱨ ᱧᱩᱛᱩᱢ ᱛᱮ ᱡᱚᱛᱚ ᱦᱚᱲ ᱛᱮᱜᱮ ᱩᱱᱤᱭᱟᱜ ᱡᱤᱣᱤ ᱡᱟᱹᱛᱤ ᱦᱚᱲᱢᱚ ᱡᱟᱛᱮ ᱱᱟᱯᱟᱭ ᱛᱟᱦᱮᱱ ᱛᱟᱭ ᱢᱟ, ᱚᱱᱟ ᱧᱩᱛᱩᱢ ᱵᱚᱱ ᱵᱤᱱᱛᱤ ᱵᱟᱠᱷᱮᱲᱟ ᱡᱟᱦᱮᱨ ᱵᱚᱸᱜᱟ, ᱢᱟᱹᱡᱷᱤ ᱵᱚᱸᱜᱟ ᱠᱚ ᱛᱟᱞᱟᱨᱮ, ᱪᱟᱸᱫᱳ ᱵᱚᱸᱜᱟ ᱛᱟᱞᱟᱨᱮ᱾ ᱟᱨ ᱛᱮᱦᱮᱧᱟᱜ ᱥᱚᱨᱚᱱ ᱥᱚᱵᱷᱟ ᱵᱚᱱ ᱢᱩᱪᱟᱹᱫᱟ᱾ ᱛᱚ ᱢᱟ ᱥᱟᱱᱟᱢ ᱠᱚ ᱡᱚᱦᱟᱨ᱾